ᱥᱟᱨ ᱥᱟᱹᱜᱩᱱ ᱴᱤᱵᱷᱤ ᱧᱮᱞᱮᱫ ᱠᱟᱱ, ᱟᱸᱡᱚᱢᱮᱫ ᱠᱟᱱ ᱟᱯᱮ ᱥᱟᱱᱟᱢ ᱠᱚ ᱥᱟᱹᱜᱩᱱ ᱫᱟᱨᱟᱢᱤᱧ ᱵᱟᱰᱟᱭ ᱦᱚᱪᱚᱭᱮᱫ ᱵᱚᱱᱟ, ᱤᱧ ᱜᱮ ᱞᱟᱝᱛᱤᱛᱤ ᱠᱤᱥᱠᱩ᱾ ᱟᱥᱚᱜ ᱟᱹᱧ ᱥᱟᱱᱟᱢ ᱠᱚᱜᱮ ᱱᱟᱯᱟᱭ ᱵᱟᱲᱟ ᱜᱮᱭᱟᱵᱚᱱ ᱡᱟᱹᱱᱤᱡ ᱠᱷᱟᱱ, ᱟᱨ ᱵᱩᱜᱤ ᱵᱟᱲᱟ ᱜᱮᱵᱚᱱ ᱛᱟᱦᱮᱸ ᱠᱚᱜ ᱢᱟ᱾ ᱛᱮᱦᱮᱧᱟᱜ ᱠᱷᱚᱵᱚᱨ ᱠᱚᱫᱚ᱾ ᱢᱚᱱᱮ ᱢᱩᱦᱩᱱᱤ ᱡᱤᱣᱤ ᱡᱩᱰᱟᱹᱥᱤ ᱪᱮᱱᱱᱟᱭ ᱱᱟᱜᱟᱨ ᱨᱮᱱᱟᱜ ᱧᱩᱛᱩᱢᱟᱱ ᱢᱮᱨᱤᱱᱟ ᱵᱤᱪ ᱫᱤᱞᱟᱣ ᱟᱠᱚ ᱠᱟᱱᱟᱭ ᱥᱟᱸᱜᱷᱟᱨᱤᱭᱟᱹ ᱠᱚ᱾ ᱡᱷᱟᱲᱜᱨᱟᱢ ᱡᱮᱞᱟ ᱨᱮᱱᱟᱜ ᱯᱚᱥᱪᱤᱢ ᱵᱚᱝᱜᱚ ᱟᱹᱫᱤᱵᱟᱹᱥᱤ ᱩᱱᱱᱚᱭᱚᱱ ᱥᱚᱢᱚᱵᱟᱭ ᱞᱤᱢᱤᱴᱮᱰ ᱟᱜ ᱥᱩᱦᱤᱡᱩᱦᱤᱛᱮ ᱞᱟᱠᱪᱟᱨ ᱮᱱᱮᱡ ᱥᱮᱨᱮᱧ ᱦᱮᱯᱮᱨᱟᱣ ᱦᱩᱭᱮᱱᱟ᱾ ᱡᱷᱟᱲᱠᱷᱚᱸᱰ ᱯᱚᱱᱚᱛ ᱵᱷᱚᱜᱽᱱᱟᱰᱤ ᱯᱚᱧᱪᱟᱭᱮᱛ ᱛᱤᱞᱟᱹᱵᱩᱱᱤ ᱟᱛᱳ ᱨᱮᱱᱟᱜ ᱫᱟᱜ ᱟᱱᱟᱴ ᱥᱚᱞᱦᱮᱭᱮᱱᱟ᱾ ᱞᱟᱠᱪᱟᱨ ᱮᱱᱮᱡ ᱥᱮᱨᱮᱧ ᱵᱟᱧᱪᱟᱣ ᱫᱚᱦᱚᱭ ᱞᱟᱹᱜᱤᱫ ᱩᱱᱱᱚᱭᱚᱱ ᱥᱚᱢᱚᱵᱟᱭ ᱞᱤᱢᱤᱴᱮᱰ ᱟᱜ ᱠᱟᱹᱣᱰᱤ ᱜᱚᱲᱚ ᱥᱚᱯᱚᱦᱚᱫ ᱛᱮ ᱞᱟᱠᱪᱟᱨ ᱮᱱᱮᱡ ᱥᱮᱨᱮᱧ ᱦᱮᱯᱮᱨᱟᱣ ᱡᱟᱢᱵᱚᱱᱤ ᱵᱞᱚᱠ ᱜᱤᱫᱽᱱᱤ ᱨᱮ᱾ ᱯᱟᱹᱦᱤᱞ ᱧᱚᱜ ᱫᱚ ᱥᱟᱱᱛᱟᱲ ᱦᱚᱯᱚᱱ ᱫᱚ ᱦᱟᱴ ᱯᱟᱛᱟ ᱪᱷᱟᱛᱟ ᱯᱚᱨᱚᱵᱽ ᱧᱮᱞ ᱠᱟᱛᱮᱫ ᱜᱮᱠᱚ ᱨᱟᱹᱥᱠᱟᱹ ᱱᱟᱣᱟᱜ ᱠᱟᱱ ᱛᱟᱦᱮᱱᱟ᱾ ᱡᱩᱜᱽ ᱵᱚᱫᱚᱞ ᱥᱟᱶᱛᱮ ᱥᱟᱱᱛᱟᱲ ᱦᱚᱯᱚᱱᱟᱜ ᱠᱩᱥᱤ ᱨᱟᱹᱥᱠᱟᱹ ᱵᱚᱫᱚᱞᱚᱜ ᱠᱟᱱᱟ᱾ ᱦᱟᱴ ᱯᱟᱛᱟ ᱪᱷᱟᱛᱟ ᱥᱟᱶ ᱫᱤᱥᱚᱢ ᱥᱟᱸᱜᱷᱟᱨ, ᱫᱤᱥᱚᱢ ᱫᱟᱬᱟᱱ ᱥᱮᱡ ᱦᱚᱸᱠᱚ ᱢᱚᱦᱰᱟᱜ ᱠᱟᱱᱟ᱾ ᱟᱨ ᱚᱱᱟ ᱫᱤᱥᱚᱢ ᱫᱟᱬᱟᱱ, ᱫᱤᱥᱚᱢ ᱥᱟᱸᱜᱷᱟᱨ ᱨᱮᱱᱟᱜ ᱱᱟᱯᱟᱭ ᱚᱠᱛᱚ ᱫᱚ ᱰᱤᱥᱮᱢᱵᱚᱨ ᱪᱟᱸᱫᱚ ᱜᱮ᱾ ᱱᱤᱭᱟᱹ ᱚᱠᱛᱚ ᱯᱟᱲᱟᱣ ᱞᱮᱱᱠᱷᱟᱱ ᱜᱮ ᱯᱤᱠᱱᱤᱠ, ᱫᱤᱥᱚᱢ ᱫᱟᱬᱟᱱ ᱠᱚ ᱚᱰᱚᱝᱚᱜᱼᱟ᱾ ᱚᱠᱚᱭ ᱠᱚᱫᱚ ᱵᱩᱨᱩ ᱫᱤᱥᱚᱢ, ᱚᱠᱚᱭ ᱠᱚᱫᱚ ᱥᱟᱹᱢᱩᱫ ᱟᱲᱮ, ᱚᱠᱚᱭ ᱠᱚᱫᱚ ᱢᱚᱨᱩᱵᱷᱩᱢᱤ᱾ ᱚᱠᱟᱨᱮ ᱥᱟᱹᱢᱩᱫ ᱟᱨ ᱡᱚᱞᱟ ᱢᱮᱥᱟᱣ ᱟᱠᱟᱱᱟ, ᱵᱮᱲᱟ ᱨᱟᱠᱟᱵ ᱵᱮᱲᱟ ᱦᱟᱹᱥᱩᱨ, ᱱᱟᱯᱟᱭ ᱥᱤᱱᱟᱨᱤ, ᱦᱟᱦᱟᱲᱟᱜ ᱜᱮ ᱧᱮᱞ ᱡᱚᱝ ᱞᱮᱠᱟ᱾ ᱢᱚᱱᱮ ᱢᱩᱦᱱᱤ ᱡᱤᱣᱤ ᱡᱩᱰᱟᱹᱥᱤ᱾ ᱚᱠᱚᱭ ᱠᱚᱫᱚ ᱨᱤᱡᱟᱨᱵᱷ ᱜᱟᱹᱰᱤ ᱛᱮ, ᱴᱨᱮᱱ ᱜᱟᱹᱰᱤ ᱛᱮ, ᱚᱠᱚᱭ ᱠᱚᱫᱚ ᱩᱰᱟᱹᱱ ᱜᱟᱹᱰᱤ ᱛᱮ ᱫᱤᱥᱚᱢ ᱠᱚ ᱥᱟᱸᱜᱷᱟᱨ ᱮᱫᱟ᱾ ᱚᱱᱠᱟᱜᱮ ᱫᱚᱠᱠᱷᱤᱱ ᱵᱷᱟᱨᱚᱛ ᱨᱮᱱᱟᱜ ᱛᱟᱢᱤᱞᱱᱟᱲᱩ ᱯᱚᱱᱚᱛ ᱨᱮᱱᱟᱜ ᱨᱟᱡᱽᱫᱷᱟᱱᱤ ᱱᱟᱜᱟᱨ ᱪᱮᱱᱱᱟᱭ᱾ ᱚᱸᱰᱮ ᱜᱮ ᱵᱚᱝᱜᱳᱯᱚᱥᱟᱜᱚᱨ ᱨᱮᱱᱟᱜ ᱥᱟᱹᱢᱩᱫ ᱟᱲᱮ ᱥᱮ ᱥᱟᱹᱢᱩᱫ ᱟᱲᱮ ᱫᱤᱥᱚᱢ ᱥᱟᱸᱜᱷᱟᱨᱤᱭᱟᱹ ᱟᱹᱰᱤ ᱱᱟᱯᱟᱭ ᱢᱤᱫᱴᱟᱝ ᱴᱷᱟᱶ᱾ ᱪᱮᱱᱱᱟᱭᱮᱢ ᱪᱟᱞᱟᱜᱼᱟ ᱟᱨ ᱢᱮᱨᱤᱱᱟ ᱵᱤᱪ ᱵᱟᱢ ᱦᱤᱨᱤᱭᱟ, ᱛᱚᱵᱮ ᱫᱚ ᱪᱮᱱᱱᱟᱭ ᱥᱟᱸᱜᱷᱟᱨ ᱜᱮ ᱵᱟᱝ ᱯᱩᱨᱟᱹᱜ ᱫᱚ᱾ ᱥᱟᱸᱜᱷᱟᱨᱤᱭᱟᱹ ᱠᱚᱣᱟᱜ ᱠᱩᱥᱤᱭᱟᱱ ᱴᱷᱟᱶ ᱡᱟᱦᱟᱸᱭ ᱠᱚ ᱵᱟᱵᱚᱱ ᱧᱮᱞ ᱟᱠᱟᱫᱟ, ᱚᱱᱠᱟ ᱫᱤᱥᱟᱹ ᱠᱟᱛᱮ ᱫᱮᱞᱟ ᱵᱚᱱ ᱧᱮᱞᱟᱱ ᱜᱮ ᱢᱮᱨᱤᱱᱟ ᱵᱤᱪ ᱨᱮᱱᱟᱜ ᱢᱤᱫ ᱡᱷᱚᱞᱚᱠ᱾ ᱰᱤᱥᱮᱢᱵᱚᱨ ᱪᱟᱸᱫᱚ ᱯᱟᱲᱟᱣᱮᱱᱟ᱾ ᱰᱤᱥᱮᱢᱵᱚᱨ ᱪᱟᱸᱫᱚ ᱯᱟᱲᱟᱣᱮᱱ ᱥᱟᱶ ᱥᱟᱶᱛᱮ ᱨᱟᱵᱟᱝ ᱫᱤᱱ, ᱨᱟᱵᱟᱝ ᱫᱤᱱ ᱠᱷᱟᱱ ᱜᱮ ᱫᱤᱥᱚᱢ ᱫᱟᱬᱟᱱ ᱨᱮᱱᱟᱜ ᱚᱠᱛᱚ᱾ ᱚᱱᱠᱟ ᱞᱮᱠᱟ ᱟᱹᱰᱤ, ᱚᱠᱚᱭ ᱫᱚᱠᱚ ᱪᱟᱞᱟᱜ ᱠᱟᱱᱟ ᱥᱟᱹᱢᱩᱫ, ᱚᱠᱚᱭ ᱫᱚ ᱵᱩᱨᱩ ᱪᱮᱛᱟᱱ, ᱚᱠᱚᱭ ᱫᱚ ᱟᱨᱦᱚᱸ ᱮᱴᱟᱜ ᱮᱴᱟᱜ ᱡᱟᱭᱜᱟ᱾ ᱛᱮᱦᱮᱧ ᱟᱵᱚ ᱵᱚᱱ ᱥᱮᱴᱮᱨ ᱟᱠᱟᱱᱟ ᱵᱷᱟᱨᱚᱛ ᱫᱤᱥᱚᱢ ᱨᱮᱱᱟᱜ ᱫᱚᱠᱠᱷᱤᱱ ᱵᱷᱟᱨᱚᱛ ᱨᱮᱱᱟᱜ ᱛᱟᱢᱤᱞᱱᱟᱲᱩ ᱨᱟᱡᱽᱫᱷᱟᱱᱤ ᱪᱮᱱᱱᱟᱭ ᱨᱮ᱾ ᱪᱮᱱᱱᱟᱭ ᱨᱮᱱᱟᱜ ᱡᱟᱦᱟᱸ ᱫᱚ ᱢᱤᱫᱴᱟᱝ ᱥᱟᱹᱢᱩᱫ ᱵᱤᱪ ᱥᱮ ᱥᱤ ᱵᱤᱪ ᱥᱮ ᱢᱮᱨᱤᱱᱟ ᱵᱤᱪ ᱢᱮᱱᱟᱜᱼᱟ, ᱚᱸᱰᱮ ᱵᱚᱱ ᱥᱚᱦᱚᱨ ᱥᱮᱴᱮᱨ ᱟᱠᱟᱱᱟ ᱱᱤᱛ ᱫᱚ᱾ ᱟᱵᱚ ᱡᱟᱦᱟᱸ ᱴᱷᱮᱱ ᱢᱮᱱᱟᱜ ᱟᱠᱟᱫ ᱵᱚᱱᱟ ᱱᱤᱛ ᱫᱚ, ᱚᱱᱟ ᱫᱚ ᱦᱩᱭᱩᱜ ᱠᱟᱱᱟ ᱪᱮᱱᱱᱟᱭ ᱨᱮᱱᱟᱜ ᱡᱟᱦᱟᱸ ᱫᱚ ᱞᱟᱭᱤᱴ ᱦᱟᱣᱩᱥ, ᱚᱱᱟ ᱞᱟᱭᱤᱴ ᱦᱟᱣᱩᱥ ᱨᱮᱱᱟᱜ ᱥᱤ ᱵᱤᱪ ᱫᱷᱟᱨᱮ ᱨᱮ᱾ ᱚᱸᱰᱮ ᱜᱮᱵᱚᱱ ᱧᱮᱞᱮᱫ ᱠᱚᱣᱟ ᱟᱹᱰᱤ ᱡᱟᱹᱥᱛᱤ ᱦᱚᱲ ᱠᱚ ᱦᱮᱡ ᱟᱠᱟᱱᱟ ᱠᱚ᱾ ᱚᱸᱰᱮ ᱡᱟᱹᱥᱛᱤ ᱦᱚᱲ ᱴᱷᱮᱱ ᱜᱮ ᱚᱸᱰᱮ ᱵᱚᱱ ᱧᱮᱞ ᱧᱟᱢᱮᱫ ᱠᱚᱣᱟ ᱟᱵᱚ᱾ ᱚᱸᱰᱮ ᱡᱚᱱᱰᱨᱟ ᱠᱚ ᱨᱟᱯᱟᱜ ᱮᱫᱟ, ᱱᱚᱸᱰᱮ ᱥᱟᱫᱚᱢ ᱛᱮ ᱦᱚᱲ ᱠᱚ ᱫᱟᱬᱟᱱ ᱠᱟᱱᱟ, ᱟᱨ ᱱᱚᱸᱰᱮ ᱯᱷᱩᱪᱠᱟᱹ ᱫᱚᱠᱟᱱ ᱢᱮᱱᱟᱜᱼᱟ, ᱱᱚᱸᱰᱮ ᱜᱤᱫᱽᱨᱟᱹ ᱠᱚᱣᱟᱜ ᱠᱷᱮᱞ ᱞᱟᱹᱜᱤᱫ ᱱᱚᱸᱰᱮ ᱵᱚᱱᱫᱩᱠ ᱨᱮᱱᱟᱜ ᱡᱟᱭᱜᱟ ᱢᱮᱱᱟᱜ ᱟᱠᱟᱫᱟ᱾ ᱟᱨ ᱢᱮᱱᱠᱷᱟᱱ ᱟᱵᱚ ᱡᱟᱦᱟᱸ ᱥᱚᱢᱩᱫᱨᱚ, ᱯᱩᱨᱤ ᱨᱮᱱᱟᱜ ᱥᱚᱢᱩᱫᱨᱚ ᱥᱮ ᱦᱟᱱᱟ ᱫᱤᱜᱷᱟᱹ ᱨᱮᱱᱟᱜ ᱥᱚᱢᱩᱫᱨᱚ ᱡᱟᱦᱟᱸ ᱵᱚᱱ ᱵᱟᱰᱟᱭᱟ, ᱚᱱᱟ ᱫᱚ ᱪᱮᱫ ᱞᱮᱠᱟ ᱟᱹᱰᱤ ᱱᱟᱯᱟᱭ ᱚᱸᱰᱮ ᱟᱬᱜᱚᱱ ᱜᱟᱱᱚᱜᱼᱟ, ᱢᱮᱱᱠᱷᱟᱱ ᱱᱚᱸᱰᱮ ᱫᱚ ᱠᱚᱝᱠᱟ ᱞᱮᱠᱟᱱ ᱥᱚᱢᱩᱫᱨᱚ ᱥᱮ ᱩᱛᱛᱟᱞ ᱥᱚᱢᱩᱫᱨᱚ, ᱱᱚᱸᱰᱮ ᱟᱬᱜᱚ ᱫᱚ ᱵᱚᱛᱚᱨ ᱜᱮᱭᱟ᱾ ᱮᱵᱚᱝ ᱱᱚᱸᱰᱮ ᱡᱟᱛᱮ ᱟᱞᱚ ᱠᱚ ᱟᱬᱜᱚᱱ ᱢᱟ, ᱚᱱᱟ ᱞᱟᱹᱜᱤᱫ ᱥᱟᱨᱟᱫᱤᱱ ᱱᱚᱸᱰᱮ ᱯᱩᱞᱤᱥ ᱠᱚ ᱡᱟᱨᱯᱟᱭ ᱫᱟᱠᱚ᱾ ᱚᱱᱠᱟ ᱞᱮᱠᱟ ᱱᱚᱸᱰᱮ ᱢᱤᱫᱴᱟᱝ ᱡᱟᱭᱜᱟ ᱵᱚᱱ ᱥᱚᱦᱚᱨ ᱥᱮᱴᱮᱨ ᱟᱠᱟᱱᱟ, ᱚᱱᱟ ᱫᱚ ᱦᱩᱭᱩᱜ ᱠᱟᱱᱟ ᱱᱚᱜᱼᱚᱭ ᱥᱟᱹᱢᱩᱫ ᱟᱲᱮ ᱨᱮ᱾ ᱟᱹᱰᱤ ᱱᱟᱯᱟᱭ, ᱟᱹᱰᱤ ᱨᱟᱹᱥᱠᱟᱹ ᱵᱩᱡᱷᱟᱹᱜ ᱠᱟᱱᱟ᱾ ᱢᱚᱱᱮ ᱦᱩᱭᱩᱜ ᱠᱟᱱᱟ ᱥᱟᱹᱨᱤᱜᱮ ᱫᱟᱬᱟᱱ ᱫᱚ ᱦᱮᱡ ᱫᱚ ᱥᱟᱨᱛᱷᱚᱠ ᱟᱠᱟᱱᱟ᱾ ᱱᱚᱛᱮ ᱪᱮᱫ ᱞᱮᱠᱟ ᱱᱚᱛᱮ ᱵᱮᱲᱟᱭ ᱦᱟᱹᱥᱩᱨᱚᱜ ᱠᱟᱱᱟ, ᱱᱚᱛᱮ ᱥᱟᱹᱢᱩᱫ ᱚᱱᱠᱟ ᱜᱮ ᱠᱷᱟᱱ ᱠᱚᱝᱠᱟ ᱠᱷᱮᱯᱟ ᱞᱮᱠᱟᱭ ᱦᱤᱡᱩᱜ ᱠᱟᱱᱟ᱾ ᱱᱚᱸᱰᱮ ᱟᱹᱰᱤ ᱥᱟᱸᱜᱮ ᱦᱚᱲ ᱠᱚ ᱥᱚᱦᱚᱨ ᱥᱮᱴᱮᱨ ᱟᱠᱟᱱᱟ, ᱱᱚᱸᱰᱮ ᱠᱚ ᱧᱮᱞ ᱫᱟᱠᱚ, ᱯᱷᱳᱴᱳ ᱠᱚ ᱛᱩᱞᱟᱹᱣ ᱮᱫᱟ᱾ ᱢᱮᱱᱠᱷᱟᱱ ᱫᱤᱜᱷᱟᱹᱨ ᱥᱮ ᱯᱩᱨᱤ ᱨᱮᱱᱟᱜ ᱥᱚᱢᱩᱫᱨᱚ ᱡᱟᱦᱟᱸ ᱞᱮᱠᱟ, ᱚᱱᱠᱟ ᱫᱚ ᱱᱚᱸᱰᱮ ᱟᱬᱜᱚ ᱫᱚ ᱵᱟᱝ ᱜᱟᱱᱚᱜ ᱠᱟᱱᱟ᱾ ᱠᱟᱹᱴᱤᱡ ᱨᱮ ᱫᱟᱜ ᱫᱷᱟᱨᱮ ᱫᱷᱟᱹᱨᱤᱡ ᱠᱚ ᱪᱟᱞᱟᱜ ᱠᱟᱱᱟ, ᱢᱮᱱᱠᱷᱟᱱ ᱫᱟᱜ ᱫᱷᱟᱨᱮ ᱥᱮᱫ ᱫᱚ ᱵᱟᱠᱚ ᱪᱟᱞᱟᱜ ᱠᱟᱱᱟ᱾ ᱟᱨ ᱱᱚᱸᱰᱮ ᱫᱚ ᱚᱠᱚᱭ ᱠᱚᱫᱚ ᱠᱚ ᱥᱟᱫᱚᱢ ᱨᱮᱠᱚ ᱫᱮᱡᱚᱜ ᱠᱟᱱᱟ, ᱚᱠᱚᱭ ᱫᱚ ᱯᱷᱳᱴᱳ ᱠᱚ ᱛᱩᱞᱟᱹᱣ ᱮᱫᱟ᱾ ᱚᱱᱠᱟ ᱟᱹᱰᱤ ᱨᱟᱹᱥᱠᱟᱹ, ᱡᱟᱦᱟᱸᱭ ᱠᱚᱣᱟᱜ ᱱᱚᱝᱠᱟ ᱨᱟᱹᱥᱠᱟᱹ ᱦᱮᱱᱟᱜ ᱛᱟᱯᱮ ᱠᱷᱟᱱ ᱫᱚ ᱫᱤᱥᱚᱢ ᱫᱟᱬᱟ ᱨᱮᱱᱟᱜ, ᱱᱚᱣᱟ ᱛᱟᱢᱤᱞᱱᱟᱲᱩ ᱨᱮᱱᱟᱜ ᱨᱟᱡᱽᱫᱷᱟᱱᱤ ᱡᱟᱦᱟᱸ ᱫᱚ ᱪᱮᱱᱱᱟᱭ ᱱᱟᱜᱟᱨ, ᱚᱸᱰᱮ ᱦᱮᱡ ᱠᱟᱛᱮ ᱱᱚᱣᱟ ᱥᱚᱢᱩᱫᱨᱚ ᱯᱮ ᱧᱮᱞ ᱫᱟᱲᱮᱭᱟ ᱛᱟᱵᱚᱱᱟ, ᱨᱟᱹᱥᱠᱟᱹ ᱫᱟᱲᱮᱭᱟ ᱛᱟᱵᱚᱱᱟ᱾ ᱫᱮᱞᱟ ᱟᱞᱮ ᱥᱟᱶᱛᱮ ᱡᱟᱦᱟᱸᱭ ᱠᱚᱯᱮ ᱥᱚᱦᱚᱨ ᱥᱮᱴᱮᱨᱚᱜ ᱠᱷᱟᱱ ᱫᱚ ᱫᱮᱞᱟ ᱦᱤᱡᱩᱜ ᱯᱮ, ᱡᱚᱛᱚ ᱠᱚᱛᱮ ᱵᱚᱱ ᱨᱟᱹᱥᱠᱟᱹ ᱱᱟᱹᱢᱟᱹᱭᱟᱵᱚᱱ᱾ ᱢᱟ ᱮᱱᱠᱷᱟᱱ ᱱᱚᱜᱼᱚᱭ ᱛᱟᱢᱤᱞᱱᱟᱲᱩ ᱨᱮᱱᱟᱜ ᱡᱟᱦᱟᱸ ᱪᱮᱱᱱᱟᱭ, ᱚᱱᱟ ᱪᱮᱱᱱᱟᱭ ᱫᱷᱟᱨᱮ ᱨᱮᱱᱟᱜ ᱢᱮᱨᱤᱱᱟ ᱵᱤᱪ ᱫᱷᱟᱨᱮ ᱠᱷᱚᱱ ᱱᱮᱦᱚᱨ ᱵᱟᱲᱟ ᱦᱤᱡᱩᱜ ᱠᱟᱱᱟ᱾ ᱠᱮᱢᱮᱨᱟ ᱨᱮ ᱢᱳᱱᱟᱞᱤᱥᱟ ᱦᱟᱸᱥᱫᱟ ᱥᱟᱶ ᱛᱮᱜᱮ ᱤᱧ ᱜᱮ ᱢᱚᱞᱤᱱᱫᱚ ᱦᱟᱸᱥᱫᱟ᱾ ᱢᱟ ᱮᱱᱠᱷᱟᱱ ᱥᱟᱱᱟᱢ ᱠᱚᱜᱮ ᱥᱟᱹᱜᱩᱱ ᱡᱚᱦᱟᱨ᱾ ᱯᱚᱥᱪᱤᱢ ᱵᱚᱝᱜᱚ ᱟᱹᱫᱤᱵᱟᱹᱥᱤ ᱩᱱᱱᱚᱭᱚᱱ ᱥᱚᱢᱚᱵᱟᱭ ᱞᱤᱢᱤᱴᱮᱰ ᱟᱜ ᱠᱟᱹᱣᱰᱤ ᱥᱚᱦᱟᱭᱚᱛᱟ ᱛᱮ ᱟᱨ ᱡᱷᱟᱲᱜᱨᱟᱢ ᱞᱮᱢᱯᱥ ᱞᱤᱢᱤᱴᱮᱰ ᱟᱜ ᱥᱟᱹᱦᱤᱡᱩᱦᱤ ᱛᱮ 14 ᱰᱤᱥᱮᱢᱵᱚᱨ ᱟᱹᱫᱤᱵᱟᱹᱥᱤ ᱞᱟᱠᱪᱟᱨ ᱦᱮᱯᱨᱟᱣ 2021 ᱢᱟᱹᱦᱤᱛ ᱟᱹᱰᱤ ᱡᱟᱸᱠ-ᱡᱚᱢᱚᱠ ᱥᱟᱞᱟᱜ ᱦᱩᱭᱮᱱᱟ᱾ ᱱᱚᱣᱟ ᱟᱹᱫᱤᱵᱟᱹᱥᱤ ᱞᱟᱠᱪᱟᱨ ᱦᱮᱯᱨᱟᱣ ᱨᱮ ᱟᱹᱫᱤᱵᱟᱹᱥᱤ ᱡᱚᱱᱚᱜᱳᱥᱴᱷᱤ ᱨᱮᱱ ᱥᱟᱱᱛᱟᱲ, ᱢᱩᱱᱰᱟᱹ, ᱠᱳᱲᱟ, ᱵᱷᱩᱢᱤᱡᱽ ᱡᱟᱹᱛᱤ ᱨᱮᱱ ᱥᱤᱞᱯᱤ ᱠᱚ ᱥᱮᱞᱮᱫ ᱞᱮᱱᱟ ᱢᱮᱱᱛᱮ ᱵᱟᱰᱟᱭ ᱟᱠᱟᱱᱟ᱾ ᱞᱟᱜᱽᱲᱮ, ᱥᱟᱲᱯᱟ, ᱠᱟᱨᱟᱢ, ᱠᱟᱹᱴᱷᱤ ᱮᱱᱮᱡ, ᱯᱟᱛᱟ ᱮᱱᱮᱡ ᱠᱚ ᱦᱩᱭᱮᱱᱟ᱾ ᱱᱚᱣᱟ ᱟᱹᱫᱤᱵᱟᱹᱥᱤ ᱞᱟᱠᱪᱟᱨ ᱦᱮᱯᱨᱟᱣ ᱨᱮ ᱢᱟᱨᱟᱝ ᱯᱮᱲᱟ ᱞᱮᱠᱟᱛᱮ ᱥᱮᱴᱮᱨᱮ ᱛᱟᱦᱮᱸ ᱠᱟᱱᱟᱭ ᱯᱚᱥᱪᱤᱢ ᱵᱚᱝᱜᱚ ᱥᱚᱨᱠᱟᱨ ᱨᱤᱱᱤᱡ ᱵᱤᱨ ᱟᱨ ᱠᱨᱮᱛᱟ ᱥᱩᱨᱚᱠᱠᱷᱟ ᱫᱚᱯᱛᱚᱨ ᱨᱤᱱᱤᱡ ᱯᱨᱚᱛᱤᱢᱚᱱᱛᱨᱤ ᱵᱤᱨᱵᱟᱦᱟ ᱦᱟᱸᱥᱫᱟ᱾ ᱡᱷᱟᱲᱜᱨᱟᱢ ᱯᱚᱧᱪᱟᱭᱮᱛ ᱥᱚᱢᱤᱛᱤ ᱨᱤᱱᱤᱡ ᱥᱚᱵᱷᱟᱯᱚᱛᱤ ᱨᱮᱠᱷᱟ ᱥᱚᱨᱮᱱ, ᱞᱮᱢᱯᱥ ᱥᱚᱵᱷᱟᱯᱚᱛᱤ ᱨᱟᱡᱮᱱ ᱦᱟᱸᱥᱫᱟ, ᱡᱷᱟᱲᱜᱨᱟᱢ ᱡᱮᱞᱟ ᱯᱚᱨᱤᱥᱚᱫ ᱨᱤᱱᱤᱡ ᱵᱚᱱ ᱳ ᱵᱷᱩᱢᱤ ᱠᱚᱨᱢᱟᱫᱷᱭᱚᱠᱠᱷᱟ ᱢᱟᱢᱚᱱᱤ ᱢᱩᱨᱢᱩ ᱥᱟᱶᱛᱮ ᱟᱭᱢᱟ ᱥᱚᱢᱟᱡᱽ ᱫᱚᱨᱚᱫᱤᱭᱟᱹ ᱜᱚᱢᱠᱮ ᱠᱚ ᱥᱮᱴᱮᱨ ᱠᱚ ᱛᱟᱦᱮᱸ ᱠᱟᱱᱟ ᱢᱮᱱᱛᱮ ᱵᱟᱰᱟᱭ ᱟᱠᱟᱱᱟ᱾ ᱡᱷᱟᱲᱜᱨᱟᱢ ᱠᱷᱚᱱ ᱥᱟᱹᱜᱩᱱ ᱠᱷᱚᱵᱚᱨᱤᱭᱟᱹ ᱫᱤᱞᱤᱯ ᱢᱟᱱᱰᱤ᱾ ᱪᱟᱞᱟᱣᱮᱱ 8 ᱫᱤᱱ ᱢᱟᱲᱟᱝ ᱡᱷᱟᱲᱠᱷᱚᱸᱰ ᱯᱚᱱᱚᱛ ᱥᱟᱦᱮᱵᱽᱜᱚᱸᱡᱽ ᱡᱮᱞᱟ ᱵᱷᱚᱜᱽᱱᱟᱰᱚᱦ ᱯᱚᱧᱪᱟᱭᱮᱛ ᱨᱮᱱᱟᱜ ᱛᱤᱞᱟᱹᱵᱟᱱᱤ ᱟᱛᱳ ᱨᱮᱱᱟᱜ ᱫᱟᱜ ᱟᱱᱟᱴ ᱤᱫᱤ ᱠᱟᱛᱮ ᱢᱚᱱᱰᱚᱞ ᱢᱩᱨᱢᱩ ᱟᱨ ᱨᱩᱯᱪᱟᱸᱫᱽ ᱢᱩᱨᱢᱩ ᱛᱟᱹᱠᱤᱱ ᱫᱩᱯᱲᱩᱵ ᱜᱟᱯᱟᱞᱢᱟᱨᱟᱣ ᱦᱩᱭ ᱞᱮᱱᱟ᱾ ᱢᱚᱱᱰᱚᱞ ᱢᱩᱨᱢᱩ ᱥᱚᱦᱞᱮ ᱞᱟᱹᱜᱤᱫ ᱛᱮ ᱢᱤᱥᱛᱨᱤ ᱴᱷᱮᱱ ᱯᱷᱳᱱ ᱠᱟᱛᱮ ᱞᱟᱹᱭ ᱟᱫ ᱠᱚ ᱛᱟᱦᱮᱸ ᱠᱟᱱᱟ᱾ ᱩᱱ ᱦᱤᱞᱳᱜ ᱜᱮ ᱠᱟᱛᱷᱟ ᱠᱚ ᱮᱢ ᱞᱮᱱᱟ ᱞᱚᱜᱚᱱ ᱡᱩᱛ ᱞᱟᱹᱜᱤᱫ᱾ ᱛᱮᱦᱮᱧ 15 ᱰᱤᱥᱮᱢᱵᱚᱨ 2021 ᱢᱤᱥᱛᱨᱤ ᱦᱮᱡ ᱠᱟᱛᱮ ᱡᱤᱨᱟᱹᱣ ᱟᱠᱟᱱ ᱛᱟᱦᱮᱸ ᱠᱟᱱ ᱪᱟᱯᱟᱠᱚᱞ ᱡᱩᱛ ᱠᱮᱫᱟ ᱠᱚ᱾ ᱟᱛᱳ ᱨᱮᱱ ᱦᱚᱲ ᱧᱩ ᱫᱟᱜ ᱞᱟᱹᱜᱤᱫ ᱚᱠᱟ ᱟᱱᱟᱴ ᱛᱟᱦᱮᱸ ᱠᱟᱱ ᱥᱚᱦᱞᱮᱭᱮᱱ ᱠᱷᱟᱹᱛᱤᱨ ᱨᱟᱹᱥᱠᱟᱹ ᱠᱚ ᱟᱹᱭᱠᱟᱹᱣ ᱠᱮᱫᱟ᱾ ᱟᱸᱥ ᱠᱚ ᱫᱚᱦᱚᱭᱮᱫᱟ ᱫᱟᱨᱟᱭ ᱠᱟᱱ ᱫᱤᱱ ᱨᱮ ᱪᱟᱯᱟᱠᱚᱞ ᱵᱟᱹᱲᱤᱡ ᱞᱮᱱᱠᱷᱟᱱ ᱞᱚᱜᱚᱱ ᱠᱚ ᱡᱩᱛ ᱞᱮᱱᱠᱷᱟᱱ ᱧᱩ ᱫᱟᱜ ᱨᱮᱱᱟᱜ ᱟᱱᱟᱴ ᱵᱟᱝ ᱦᱩᱭᱩᱜᱼᱟ᱾ ᱢᱚᱱᱰᱚᱞ ᱢᱩᱨᱢᱩ ᱮᱢᱟᱫ ᱠᱚ ᱛᱟᱦᱮᱸ ᱠᱟᱱ ᱠᱟᱛᱷᱟ ᱠᱟᱹᱢᱤ ᱛᱮ ᱯᱩᱨᱟᱹᱣᱮᱱ ᱠᱷᱟᱹᱛᱤᱨ ᱜᱚᱨᱚᱵ ᱮ ᱟᱴᱠᱟᱨ ᱠᱮᱫᱟ᱾ ᱯᱚᱥᱪᱤᱢ ᱵᱚᱝᱜᱚ ᱟᱹᱫᱤᱵᱟᱹᱥᱤ ᱩᱱᱱᱚᱭᱚᱱ ᱥᱚᱢᱚᱵᱟᱭ ᱞᱤᱢᱤᱴᱮᱰ ᱟᱜ ᱠᱟᱹᱣᱰᱤ ᱜᱚᱲᱚ ᱥᱚᱯᱚᱦᱚᱫ ᱛᱮ ᱜᱚᱴᱟ ᱯᱚᱥᱪᱤᱢ ᱵᱚᱝᱜᱚ ᱨᱮᱜᱮ ᱞᱮᱢᱯᱥ ᱞᱤᱢᱤᱴᱮᱰ ᱟᱜ ᱵᱞᱚᱠ ᱞᱮᱵᱮᱞ ᱟᱹᱫᱤᱵᱟᱹᱥᱤ ᱞᱟᱠᱪᱟᱨ ᱦᱮᱯᱨᱟᱣ ᱮᱛᱚᱦᱚᱵ ᱟᱠᱟᱱᱟ᱾ 15 ᱰᱤᱥᱮᱢᱵᱚᱨ ᱡᱷᱟᱲᱜᱨᱟᱢ ᱡᱮᱞᱟ ᱡᱟᱢᱵᱚᱱᱤ ᱞᱮᱢᱯᱥ ᱞᱤᱢᱤᱴᱮᱰ ᱟᱜ ᱥᱩᱦᱤᱡᱩᱦᱤ ᱛᱮ ᱡᱟᱢᱵᱚᱱᱤ ᱵᱞᱚᱠ ᱨᱮᱱᱟᱜ ᱜᱤᱫᱽᱱᱤ ᱥᱟᱞᱵᱟᱜᱟᱱ ᱢᱚᱭᱫᱟᱱ ᱨᱮ ᱟᱹᱫᱤᱵᱟᱹᱥᱤ ᱠᱚᱣᱟᱜ ᱞᱟᱠᱪᱟᱨ ᱦᱮᱯᱨᱟᱣ ᱦᱩᱭᱮᱱᱟ᱾ ᱵᱟᱦᱟ ᱛᱷᱩᱯᱱᱟᱹᱜ ᱟᱨ ᱵᱮᱡᱽ ᱦᱚᱨᱚᱜ ᱛᱟᱞᱟᱛᱮ ᱱᱮᱣᱛᱟ ᱯᱮᱲᱟ ᱠᱚ ᱡᱟᱢᱵᱚᱱᱤ ᱞᱮᱢᱯᱥ ᱞᱤᱢᱤᱴᱮᱰ ᱮ ᱟᱛᱟᱝ ᱫᱟᱨᱟᱢ ᱠᱮᱫ ᱠᱚᱣᱟ᱾ ᱦᱮᱯᱮᱨᱟᱣ ᱩᱰᱷᱟᱹᱣ ᱮᱱᱮᱡ ᱛᱟᱞᱟᱛᱮ ᱡᱟᱢᱵᱚᱱᱤ ᱞᱮᱢᱯᱥ ᱞᱤᱢᱤᱴᱮᱰ ᱟᱜ ᱞᱟᱠᱪᱟᱨ ᱦᱮᱯᱮᱨᱟᱣ ᱠᱟᱹᱢᱤ ᱦᱚᱨᱟ ᱮᱛᱚᱦᱚᱵ ᱞᱮᱱᱟ᱾ ᱱᱚᱣᱟ ᱟᱹᱫᱤᱵᱟᱹᱥᱤ ᱞᱟᱠᱪᱟᱨ ᱦᱮᱯᱮᱨᱟᱣ 2021 ᱨᱮ ᱢᱟᱨᱟᱝ ᱯᱮᱲᱟ ᱞᱮᱠᱟᱛᱮᱭ ᱥᱮᱴᱮᱨᱮ ᱛᱟᱦᱮᱸ ᱠᱟᱱᱟ ᱜᱤᱫᱽᱱᱤ ᱜᱨᱟᱢ ᱯᱚᱧᱪᱟᱭᱮᱛ ᱨᱤᱱᱤᱡ ᱯᱨᱚᱫᱷᱟᱱ ᱥᱩᱠᱤ ᱦᱟᱸᱥᱫᱟ, ᱥᱩᱥᱟᱹᱨᱤᱭᱟᱹ ᱞᱮᱠᱟᱛᱮ ᱥᱮᱴᱮᱨᱮ ᱛᱟᱦᱮᱸ ᱠᱟᱱᱟ ᱚᱨᱡᱩᱱ ᱦᱟᱸᱥᱫᱟ, ᱡᱟᱢᱵᱚᱱᱤ ᱵᱞᱚᱠ ᱠᱷᱟᱫᱽᱫᱚ ᱠᱚᱨᱢᱟᱫᱷᱚᱠᱠᱷᱚ ᱵᱳᱭᱫᱚᱱᱟᱛᱷ ᱴᱩᱰᱩ, ᱡᱟᱢᱵᱚᱱᱤ ᱞᱮᱢᱯᱥ ᱞᱤᱢᱤᱴᱮᱰ ᱨᱤᱱᱤᱡ ᱢᱮᱱᱮᱡᱟᱨ ᱠᱟᱨᱛᱤᱠ ᱴᱩᱰᱩ, ᱮᱠᱟᱣᱩᱱᱴᱮᱱᱴ ᱠᱨᱤᱯᱟᱥᱤᱱᱫᱷᱩ ᱢᱩᱨᱢᱩ ᱥᱟᱶᱛᱮ ᱡᱟᱢᱵᱚᱱᱤ ᱞᱮᱢᱯᱥ ᱞᱤᱢᱤᱴᱮᱰ ᱨᱮᱱ ᱥᱴᱟᱯ ᱠᱚ ᱥᱮᱴᱮᱨ ᱛᱟᱦᱮᱸ ᱠᱟᱱᱟ᱾ ᱟᱹᱫᱤᱵᱟᱹᱥᱤ ᱞᱟᱠᱪᱟᱨ ᱦᱮᱯᱨᱟᱣ ᱟᱠᱷᱲᱟ ᱨᱮ ᱦᱮᱯᱮᱨᱟᱣ ᱵᱤᱪᱟᱹᱨᱤᱭᱟᱹ ᱠᱚ ᱞᱮᱠᱟᱛᱮ ᱥᱮᱴᱮᱨ ᱠᱚ ᱛᱟᱦᱮᱸ ᱠᱟᱱᱟ ᱜᱳᱵᱤᱱᱫᱚ ᱢᱩᱨᱢᱩ, ᱵᱤᱢᱚᱞ ᱢᱩᱨᱢᱩ, ᱥᱩᱠᱞᱟᱞ ᱢᱟᱱᱰᱤ, ᱟᱨ ᱵᱳᱭᱫᱚᱱᱟᱛᱷ ᱢᱩᱨᱢᱩ᱾ ᱟᱹᱰᱤ ᱡᱟᱠᱡᱚᱢᱚᱠ ᱥᱟᱺᱦᱤᱡ ᱡᱟᱢᱵᱚᱱᱤ ᱞᱮᱢᱯᱥ ᱞᱤᱢᱤᱴᱮᱰᱟᱜ ᱟᱹᱫᱤᱵᱟᱹᱥᱤ ᱞᱟᱠᱪᱟᱨ ᱦᱮᱯᱨᱟᱣ ᱦᱩᱭ ᱥᱟᱹᱛ ᱮᱱᱟ᱾ ᱞᱚᱠᱰᱟᱣᱩᱱ ᱛᱟᱭᱚᱢ ᱥᱚᱨᱠᱟᱨᱤ ᱵᱷᱟᱵᱮ ᱮᱞᱟᱠᱟ ᱨᱮ ᱱᱚᱝᱠᱟᱱ ᱞᱟᱠᱪᱟᱨ ᱦᱮᱯᱨᱟᱣ ᱦᱩᱭ ᱠᱷᱟᱹᱛᱤᱨ ᱮᱞᱟᱠᱟ ᱨᱮᱱ ᱟᱹᱫᱤᱵᱟᱹᱥᱤ ᱠᱚ ᱥᱮᱴᱮᱨ ᱠᱟᱛᱮ ᱟᱹᱰᱤ ᱨᱟᱹᱥᱠᱟᱹ ᱠᱚ ᱟᱴᱠᱟᱨ ᱟᱠᱟᱫᱟ ᱢᱮᱱᱛᱮ ᱠᱚ ᱞᱟᱹᱭ ᱟᱠᱟᱫᱟ᱾ ᱞᱮᱢᱯᱥ ᱞᱤᱢᱤᱴᱮᱰᱟᱜ ᱱᱚᱣᱟ ᱦᱮᱯᱨᱟᱣ 32 ᱴᱤ ᱥᱟᱲᱯᱟ ᱮᱱᱮᱡ ᱟᱨ 11 ᱴᱤ ᱞᱟᱜᱽᱬᱮ ᱮᱱᱮᱡ ᱫᱚᱞ ᱠᱚ ᱥᱮᱞᱮᱫ ᱞᱮᱱᱟ ᱢᱮᱱᱛᱮ ᱦᱚᱸ ᱵᱟᱰᱟᱭ ᱟᱠᱟᱱᱟ᱾ ᱦᱮᱯᱨᱟᱣ ᱨᱮ ᱥᱮᱞᱮᱫ ᱥᱟᱱᱟᱢ ᱠᱚᱜᱮ ᱡᱟᱢᱵᱚᱱᱤ ᱞᱮᱢᱯᱥ ᱞᱤᱢᱤᱴᱮᱰ ᱯᱟᱦᱴᱟ ᱠᱷᱚᱱ ᱥᱚᱲᱮ ᱡᱚᱢ ᱨᱮᱱᱟᱜ ᱵᱮᱵᱚᱥᱛᱟ ᱛᱟᱦᱮᱸ ᱠᱟᱱᱟ᱾ ᱡᱷᱟᱲᱜᱨᱟᱢ ᱨᱮᱱᱟᱜ ᱡᱟᱢᱵᱚᱱᱤ ᱠᱷᱚᱱ ᱥᱟᱹᱜᱩᱱ ᱠᱷᱚᱵᱚᱨᱤᱭᱟᱹ ᱫᱤᱞᱤᱯ ᱢᱟᱱᱰᱤ᱾ আপনার নাম? আমার নাম তপন মাহালি। আজকে যে গিদরির বুকে ল্যাম্প সোসাইটির উদ্যোগে যে প্রোগ্রাম হচ্ছে, এই যে শিল্পী হিসেবে আপনার বার্তা? আমি শিল্পী হিসেবে একটা জিনিসই বলবো, আমাদের এই জামবনি, এই ব্লকে এত সুন্দর একটা পরিবেশের মধ্যে এই ধরনের একটা প্রোগ্রাম, এটা মানে ভাবাই যাচ্ছে না, এত ভালো লাগছে আজকে। এটা যদি আরেকটু আগে প্রচার করে আরও কিছু মানুষকে এর মধ্যে ইনভলভ করা যেত, তাহলে আরও ভালো লাগতো। তবে খুবই ভালো অনুষ্ঠান, খুব ভালো লাগছে এবং এরকম অনুষ্ঠান বারে বারে হলে আরও ভালো লাগতো। আমাদের এই কোভিড সিচুয়েশানে এরকম একটা অনুষ্ঠান, এখানে সমস্ত আদিবাসী কালচারের বিভিন্ন ধরনের নাচ এখানে প্রদর্শিত হচ্ছে এবং এরা যে এই ধরনের কোভিড সিচুয়েশনের মধ্যেও এই ধরনের যে নৃত্য এরা প্রদর্শন করছে বা এরা কালচারের মধ্যে আছে, এটা খুব ভালো লাগছে, দারুণই লাগছে ব্যাপারটা। আমাদের এলাকার এর প্রত্যেকটা টিমই একটা গর্ব এরা, কারণ এই কোভিড সিচুয়েশনের মধ্যে এরা যে এভাবে অনুষ্ঠানটাকে সাফল্যমণ্ডিত করে তুলবে, এটা ভাবতে পারিনি এবং খুবই ভালো লাগছে, এটা খুব আনন্দের বিষয় এটা একটা। ᱱᱚᱜᱼᱚᱭ ᱛᱮᱦᱮᱧ ᱜᱤᱫᱷᱱᱤ ᱞᱮᱢᱯᱥ ᱨᱮᱱᱟᱜ ᱩᱫᱽᱫᱳᱜᱽ ᱛᱮ ᱡᱟᱦᱟᱸ ᱯᱨᱳᱜᱨᱟᱢ ᱦᱩᱭᱩᱜ ᱠᱟᱱᱟ ᱟᱵᱚ ᱟᱹᱫᱤᱵᱟᱹᱥᱤ ᱠᱚᱣᱟᱜ ᱟᱨ ᱥᱟᱱᱟᱢ ᱟᱹᱫᱤᱵᱟᱹᱥᱤ ᱜᱟᱛᱟᱠ ᱨᱮᱱ ᱦᱚᱲ ᱠᱚᱣᱟᱜ, ᱛᱚ ᱱᱚᱰᱮ ᱦᱮᱡ ᱠᱟᱛᱮ ᱪᱮᱫ ᱞᱮᱠᱟ ᱵᱩᱡᱷᱟᱹᱣᱮᱫ ᱛᱟᱵᱚᱱᱟ? ᱱᱚᱰᱮ ᱫᱚ ᱵᱚᱞᱛᱮ ᱠᱷᱩᱵ ᱵᱷᱟᱜᱮ ᱜᱮ ᱵᱩᱡᱷᱟᱹᱜ ᱠᱟᱱᱟ, ᱡᱷᱚᱛᱚ ᱦᱚᱲ ᱥᱟᱡᱟ ᱜᱩᱡᱩ ᱠᱟᱛᱮ ᱞᱮ ᱦᱮᱡ ᱟᱠᱟᱱᱟ, ᱥᱮᱛᱟᱜ ᱠᱷᱚᱱ ᱞᱮ ᱨᱮᱰᱤ ᱠᱟᱱᱟ ᱡᱮ ᱢᱤᱫᱴᱟᱝ ᱯᱨᱳᱜᱨᱟᱢ ᱦᱩᱭᱩᱜ ᱛᱟᱞᱮᱭᱟ, ᱡᱮ ᱢᱤᱫᱴᱟᱝ ᱨᱟᱹᱥᱠᱟᱹ ᱧᱮᱞ ᱦᱩᱭᱩᱜ ᱠᱟᱱᱟ ᱡᱮ ᱵᱮᱥ ᱵᱷᱟᱜᱮ ᱠᱚ ᱮᱱᱮᱡ ᱮᱫᱟ, ᱜᱚᱴᱟ ᱦᱚᱲ ᱵᱷᱟᱜᱮ ᱧᱮᱞᱚᱜ ᱠᱟᱱᱟ, ᱦᱚᱲ ᱯᱮᱨᱮᱡ ᱟᱠᱟᱱᱟ ᱠᱚ ᱱᱚᱰᱮ, ᱦᱩᱭ ᱦᱩᱭ ᱦᱩᱭᱩᱜ ᱠᱟᱱᱟ᱾ ᱟᱨ ᱱᱚᱜᱼᱚᱭ ᱡᱮ ᱯᱨᱳᱜᱨᱟᱢ ᱞᱮ ᱦᱮᱡ ᱟᱠᱟᱱᱟ, ᱵᱮᱥ ᱡᱮ ᱟᱞᱮ ᱦᱚᱸᱞᱮ ᱦᱮᱡ ᱟᱠᱟᱱᱟ ᱯᱨᱳᱜᱨᱟᱢ ᱱᱚᱰᱮ ᱠᱚᱨᱟᱣ, ᱟᱨ ᱟᱞᱮ ᱦᱚᱸᱞᱮ ᱨᱟᱹᱥᱠᱟᱹ ᱜᱮᱞᱮ ᱵᱩᱡᱷᱟᱹᱣ ᱮᱫᱟ ᱡᱮ ᱯᱨᱳᱜᱨᱟᱢ ᱞᱮ ᱠᱚᱨᱟᱣᱟ, ᱯᱨᱚᱛᱷᱚᱢ ᱞᱮ ᱠᱚᱨᱟᱣ ᱮᱫᱟ ᱯᱨᱳᱜᱨᱟᱢ᱾ ᱟᱪᱪᱷᱟ᱾ ᱪᱟᱱᱥ ᱞᱮ ᱧᱟᱢ ᱮᱫᱟ, ᱧᱟᱢ ᱫᱟᱞᱮ ᱡᱮ ᱠᱚᱨᱟᱣ ᱮᱫᱟᱞᱮ᱾ ᱪᱮᱫ ᱱᱚᱣᱟ ᱯᱨᱳᱜᱨᱟᱢ ᱨᱮ ᱪᱮᱫ ᱤᱭᱟᱹ ᱛᱮᱯᱮ ᱦᱮᱡ ᱟᱠᱟᱱᱟ? ᱱᱚᱰᱮ ᱞᱮ ᱦᱮᱡ ᱟᱠᱟᱱᱟ, ᱟᱞᱮ ᱯᱨᱳᱜᱨᱟᱢ ᱞᱮ ᱟᱹᱜᱩ ᱟᱠᱟᱫ ᱥᱟᱲᱯᱟ ᱮᱱᱮᱡ᱾ ᱥᱟᱲᱯᱟ ᱮᱱᱮᱡ᱾ ᱟᱹᱛᱩ ᱫᱚ ᱚᱠᱟᱨᱮ? ᱟᱹᱛᱩ ᱛᱟᱞᱮ ᱜᱤᱫᱽᱱᱤ᱾ ᱟᱨ ᱧᱩᱛᱩᱢ? ᱟᱞᱮᱭᱟᱜ ᱥᱟᱲᱯᱟ, ᱢᱟᱱᱮ ᱟᱞᱮ ᱡᱟᱦᱟᱸ ᱴᱤᱢ ᱢᱮᱱᱟᱜ ᱛᱟᱞᱮᱭᱟ, ᱟᱞᱮᱭᱟᱜ ᱴᱤᱢᱟᱜ ᱧᱩᱛᱩᱢ ᱦᱩᱭᱩᱜ ᱠᱟᱱᱟ ᱥᱟᱬᱮᱥᱥᱚᱨ, ᱜᱤᱫᱽᱱᱤ ᱥᱟᱬᱮᱥᱥᱚᱨ ᱱᱤᱛᱛᱚ ᱠᱚᱢᱤᱴᱤ, ᱱᱤᱛᱛᱚ ᱫᱚᱞ᱾ ᱟᱢᱟᱜ ᱧᱩᱛᱩᱢ? ᱢᱚᱱᱳᱨᱚᱢᱟ ᱥᱚᱨᱮᱱ᱾ ᱛᱮᱦᱮᱧᱟᱜ ᱠᱷᱚᱵᱚᱨ ᱫᱚ ᱱᱚᱰᱮ ᱜᱮ ᱢᱩᱪᱟᱹᱫ ᱮᱱᱟ᱾ ᱱᱤᱛ ᱫᱷᱟᱹᱵᱤᱡ ᱱᱚᱣᱟ ᱥᱟᱨ ᱥᱟᱹᱜᱩᱱ ᱴᱤᱵᱷᱤ ᱪᱮᱱᱮᱞ ᱡᱟᱦᱟᱸᱭ ᱵᱟᱝᱵᱚᱱ ᱥᱟᱵᱥᱠᱨᱟᱭᱤᱵ ᱟᱠᱟᱫ ᱠᱷᱟᱱ, ᱞᱚᱜᱚᱱ ᱜᱮᱵᱚᱱ ᱥᱟᱵᱥᱠᱨᱟᱭᱤᱵ ᱢᱟ ᱟᱨ ᱞᱟᱭᱤᱠ, ᱠᱚᱢᱮᱱᱴ, ᱥᱮᱭᱟᱨ ᱟᱞᱚᱵᱚᱱ ᱦᱤᱲᱤᱧ ᱢᱟ᱾ ᱥᱟᱱᱟᱢ ᱠᱚᱜᱮ ᱱᱟᱯᱟᱭ ᱜᱮᱵᱚᱱ ᱛᱟᱦᱮᱸ ᱠᱚᱜ ᱢᱟ᱾ ᱢᱩᱪᱟᱹᱫ ᱨᱮ ᱟᱨ ᱢᱤᱫ ᱫᱷᱟᱣ ᱥᱟᱹᱜᱩᱱ ᱡᱚᱦᱟᱨ᱾